ᱚ ᱦᱚᱸ, ᱡᱚᱱᱢᱚ ᱧᱟᱢ ᱛᱚᱨᱟ ᱟᱠᱟᱢ ᱥᱮ ᱪᱮᱫ ᱟᱢ ᱫᱚ? ᱪᱟᱸᱫᱚ ᱵᱚᱸᱜᱟ ᱜᱮᱨ ᱛᱚᱨᱟ ᱟᱠᱟᱫ ᱫᱤᱧᱟ᱾ ᱦᱳᱭ, ᱦᱳᱭ᱾ ᱯᱷᱳᱱᱚᱜ ᱢᱮ, ᱰᱷᱮᱨ ᱵᱩᱲᱦᱤ ᱮᱨᱟ ᱞᱮᱠᱟ ᱴᱷᱮᱸᱜᱟᱢ ᱥᱟᱵ ᱠᱮᱫ ᱫᱚ᱾ ᱚᱱᱟ ᱥᱤᱢ ᱞᱟᱜᱟ ᱛᱟᱢ᱾ ᱥᱤᱢ᱾ ᱥᱟᱱᱟᱢ ᱠᱚᱜᱮ ᱡᱚᱦᱟᱨ, ᱟᱥᱟᱧ ᱡᱚᱛᱚ ᱦᱚᱲ ᱱᱟᱯᱟᱭ ᱜᱮ ᱢᱮᱱᱟᱜ ᱯᱮ ᱛᱟᱵᱚᱱᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱛᱮᱦᱮᱧ ᱫᱚ ᱠᱟᱱᱟ ᱱᱟᱦᱟᱜ 12 ᱟᱜᱚᱥᱴ ᱟᱨ ᱛᱮᱦᱮᱧᱟᱜ ᱵᱞᱚᱜ ᱫᱚ ᱱᱟᱦᱟᱜ ᱠᱟᱹᱴᱤᱡ ᱞᱮᱴ ᱧᱚᱜ ᱛᱮᱜᱮ ᱮᱦᱚᱵ ᱦᱩᱭᱩᱜ ᱠᱟᱱᱟ, ᱪᱮᱫᱟᱜ ᱥᱮ ᱠᱞᱟᱵᱽ ᱦᱮᱡ ᱦᱩᱭ ᱞᱮᱱ ᱛᱟᱦᱮᱱᱟ ᱟᱨ ᱱᱤᱛᱚᱜ ᱱᱟᱦᱟᱜ ᱩᱰᱩᱠᱚᱜ ᱦᱩᱭᱩᱜ ᱠᱟᱱᱟ᱾ ᱟᱨ ᱛᱮᱦᱮᱧ ᱫᱚ ᱱᱟᱦᱟᱜ ᱯᱩᱨᱟᱹ ᱦᱚᱞᱟ ᱞᱮᱠᱟ ᱫᱚ ᱡᱟᱹᱯᱩᱫ ᱫᱚ ᱵᱟᱝ, ᱛᱮᱦᱮᱧ ᱫᱚ ᱯᱩᱨᱟᱹ ᱯᱷᱟᱸᱠᱟ ᱧᱚᱜ ᱠᱟᱜᱼᱟᱭ ᱱᱟᱦᱟᱜ, ᱯᱩᱨᱟᱹ ᱥᱤᱛᱩᱝ ᱠᱟᱜᱼᱟᱭ, ᱧᱮᱞ ᱫᱟᱲᱮᱭᱟᱜ ᱯᱮ ᱱᱚᱜᱼᱚᱭ᱾ ᱟᱨ ᱛᱮᱦᱮᱧ ᱵᱩᱡᱷᱟᱹᱜ ᱠᱟᱱᱟ ᱡᱟᱦᱟᱸ ᱞᱮᱠᱟ ᱛᱮᱦᱮᱧ ᱫᱚ ᱯᱷᱟᱸᱠᱟᱭᱟ ᱱᱟᱦᱟᱜ, ᱟᱨ ᱛᱮᱦᱮᱧ ᱫᱚ ᱱᱟᱦᱟᱜ ᱯᱩᱨᱟᱹ ᱫᱟᱜ ᱠᱚᱨᱮ, ᱫᱟᱜ ᱛᱮ ᱯᱩᱨᱟᱹ ᱡᱚᱛᱚ ᱦᱚᱲ ᱜᱮ ᱱᱟᱦᱟᱜ ᱵᱟᱹᱫᱽ ᱠᱚᱨᱮ ᱯᱩᱨᱟᱹ ᱠᱚ ᱨᱚᱦᱚᱭᱮᱫᱼᱟ ᱠᱚ, ᱟᱹᱰᱤ ᱡᱳᱨᱥᱳᱨ ᱠᱚ ᱪᱷᱩᱴᱟᱹᱣ ᱠᱟᱱᱟ᱾ ᱛᱚ ᱟᱞᱮᱭᱟᱜ ᱢᱟ ᱪᱟᱵᱟ ᱟᱠᱟᱱᱟ, ᱚᱲᱟᱜ ᱨᱮ ᱜᱷᱩᱴᱩ ᱱᱟᱦᱟᱜ ᱢᱤᱫᱴᱟᱝ ᱢᱮᱱᱟᱜᱼᱟ, ᱛᱚ ᱚᱱᱟ ᱦᱚᱸ ᱱᱟᱦᱟᱜ ᱛᱮᱦᱮᱧ ᱠᱚ ᱨᱚᱦᱚᱭᱟ ᱯᱟᱞᱮᱫ ᱱᱟᱦᱟᱜ᱾ ᱟᱨ ᱪᱟᱞᱟᱜ ᱦᱩᱭᱩᱜ ᱠᱟᱱᱟ ᱱᱤᱛᱚᱜ ᱫᱚ ᱱᱟᱦᱟᱜ ᱵᱟᱸᱫᱷ ᱜᱷᱩᱴᱩ ᱥᱮᱫ, ᱠᱟᱹᱢᱤ ᱢᱮᱱᱟᱜᱼᱟ ᱢᱤᱫᱴᱟᱝ᱾ ᱛᱚ ᱴᱷᱤᱠ ᱜᱮᱭᱟ, ᱵᱞᱚᱜ ᱨᱮ ᱛᱟᱦᱮᱱ ᱛᱟᱵᱚᱱ ᱯᱮ ᱠᱚᱱᱴᱤᱱᱤᱭᱩ᱾ ᱪᱮᱫ ᱮᱢ ᱪᱤᱠᱟᱹᱭᱮᱫᱼᱟ? ᱦᱮᱸ? ᱪᱮᱫ ᱮᱢ ᱪᱤᱠᱟᱹᱭᱮᱫᱼᱟ? ᱪᱮᱫ ᱮᱢ ᱪᱤᱠᱟᱹᱭᱮᱫᱼᱟ? ᱫᱩᱲᱩᱵ ᱟᱠᱟᱱᱟ᱾ ᱱᱤᱛᱚᱜ ᱫᱚ ᱱᱟᱦᱟᱜ ᱠᱞᱟᱵᱽ ᱥᱮᱱ ᱠᱷᱚᱱ ᱨᱩᱣᱟᱹᱲ ᱵᱟᱲᱟ ᱦᱮᱡ ᱦᱩᱭ ᱠᱟᱱᱟ, ᱟᱨ ᱱᱩᱭ ᱫᱚ ᱱᱟᱦᱟᱜ ᱱᱚᱰᱮ ᱦᱩᱲᱩᱭ ᱛᱟᱥᱮ ᱟᱠᱟᱫ ᱛᱟᱹᱞᱤᱧᱟ, ᱧᱮᱞ ᱫᱟᱲᱮᱭᱟᱭᱟ ᱯᱮ᱾ ᱦᱩᱲᱩ ᱠᱚᱫᱚᱢ ᱛᱟᱥᱮ ᱟᱠᱟᱫ ᱥᱮ? ᱛᱤᱨᱮᱢ ᱛᱟᱥᱮ ᱟᱠᱟᱫ? ᱦᱮᱸ? ᱟᱨ ᱵᱟᱭ ᱨᱚᱦᱚᱲ ᱠᱟᱱᱟ ᱱᱤᱛᱚᱜ ᱫᱚ᱾ ᱪᱟᱠᱷᱟ ᱤᱧ ᱨᱚᱦᱚᱲ ᱮᱱᱟ ᱥᱮ ᱵᱟᱝ? ᱚ ᱦᱚᱸ, ᱱᱤᱛᱚᱜ ᱜᱮᱢ ᱛᱟᱥᱮ ᱟᱠᱟᱫ, ᱥᱚᱸᱜᱮ ᱨᱚᱦᱚᱲ ᱜᱚᱫᱚᱜ ᱛᱟᱢᱟ᱾ ᱯᱟᱞᱮ ᱨᱚᱦᱚᱲ ᱮᱱᱟ, ᱡᱳᱨ ᱥᱤᱛᱩᱝ ᱮᱫ᱾ ᱯᱷᱳᱱᱚᱜ ᱢᱮ, ᱰᱷᱮᱨ ᱵᱩᱲᱦᱤ ᱮᱨᱟ ᱞᱮᱠᱟ ᱴᱷᱮᱸᱜᱟᱢ ᱥᱟᱵ ᱠᱮᱫ ᱫᱚ᱾ ᱚᱱᱟ ᱥᱤᱢ ᱞᱟᱜᱟ ᱛᱟᱢ᱾ ᱥᱤᱢ᱾ ᱱᱤᱛᱚᱜ ᱫᱚ ᱱᱟᱦᱟᱜ ᱦᱩᱲᱩ ᱛᱟᱥᱮ ᱰᱤᱭᱩᱴᱤ ᱯᱟᱲᱟᱣ ᱠᱟᱱᱟ, ᱱᱚᱜᱼᱚᱭ ᱴᱷᱮᱸᱜᱟ ᱱᱚᱜᱼᱚ ᱱᱟᱛᱮ ᱥᱤᱢ ᱞᱟᱜᱟ ᱦᱩᱭᱩᱜ ᱠᱟᱱᱟ᱾ ᱟᱨ ᱱᱤᱛᱚᱜ ᱫᱚ ᱱᱟᱦᱟᱜ ᱢᱚᱴᱟᱢᱩᱴᱤ ᱴᱟᱭᱤᱢ ᱫᱚ ᱱᱟᱦᱟᱜ 1ᱴᱟ ᱵᱟᱡᱟᱣ ᱜᱚᱫ ᱮᱱᱟ ᱱᱟᱦᱟᱜ, ᱛᱚ ᱟᱨ ᱥᱤᱛᱩᱝ ᱫᱚ ᱱᱟᱦᱟᱜ ᱱᱚᱜᱼᱚᱭ ᱥᱤᱛᱩᱝ ᱠᱟᱜ ᱜᱮᱭᱟᱭ᱾ ᱟᱨ ᱵᱩᱡᱷᱟᱹᱜ ᱠᱟᱱᱟ ᱱᱤᱛᱚᱜ ᱦᱟᱱᱛᱮ ᱨᱤᱢᱤᱞ ᱧᱮᱞᱚᱜ ᱠᱟᱱᱟ ᱱᱟᱦᱟᱜ, ᱦᱟᱱᱛᱮ ᱫᱟᱜ ᱦᱤᱡᱩᱜᱼᱟ, ᱛᱚ ᱛᱮᱦᱮᱧ ᱦᱚᱸ ᱯᱟᱞᱮ ᱫᱟᱜ ᱦᱮᱡ ᱫᱟᱲᱮᱭᱟᱜᱼᱟ ᱱᱟᱦᱟᱜ᱾ ᱟᱨ ᱱᱤᱛᱚᱜ ᱠᱞᱟᱵᱽ ᱥᱮᱱ ᱠᱷᱚᱱ ᱨᱩᱣᱟᱹᱲ ᱵᱟᱲᱟ ᱦᱮᱡ ᱦᱩᱭ ᱠᱟᱱᱟ ᱱᱟᱦᱟᱜ, ᱟᱨ ᱱᱚᱰᱮ ᱦᱮᱡ ᱛᱚᱨᱟ ᱱᱟᱦᱟᱜ ᱱᱚᱣᱟ ᱰᱤᱭᱩᱴᱤ ᱯᱟᱲᱟᱣ ᱜᱚᱫ ᱮᱱᱟ ᱱᱟᱦᱟᱜ᱾ ᱟᱨ ᱪᱤᱠᱟᱹᱭᱟᱢ, ᱚᱲᱟᱜ ᱨᱮᱭᱟᱜ ᱠᱟᱹᱢᱤ ᱠᱟᱱᱟ, ᱛᱚ ᱠᱟᱹᱢᱤ ᱢᱟ ᱦᱩᱭᱩᱜ ᱜᱮᱭᱟ ᱱᱟᱦᱟᱜ᱾ ᱟᱨ ᱱᱤᱛᱚᱜ ᱱᱟᱦᱟᱜ ᱚᱱᱟ ᱥᱟᱶᱛᱮ ᱢᱤᱫᱴᱟᱝ ᱪᱚᱴᱟᱨᱟᱢ ᱢᱟᱨᱰᱤ ᱦᱮᱡ ᱟᱠᱟᱱ ᱛᱟᱹᱞᱤᱧᱟ, ᱧᱮᱞ ᱫᱟᱲᱮᱭᱟᱭᱟ ᱯᱮ, ᱫᱮᱠᱷᱟᱣ ᱯᱮᱭᱟᱹᱧ ᱱᱟᱦᱟᱜ᱾ ᱩᱱᱤ ᱛᱚᱨᱟ ᱚᱱᱛᱮ ᱨᱮ ᱫᱩᱲᱩᱵ ᱟᱠᱟᱱᱟᱭ, ᱟᱹᱰᱤ ᱫᱟᱭᱟ ᱜᱮ ᱫᱩᱲᱩᱵ ᱟᱠᱟᱱᱟᱭ᱾ ᱟᱨ ᱱᱩᱭ ᱫᱚ ᱱᱟᱦᱟᱜ ᱢᱟᱱᱮ ᱠᱟᱹᱴᱤᱡ ᱜᱚᱢᱦᱟ ᱵᱟᱥᱠᱮ ᱠᱟᱱᱟ ᱛᱚ, ᱛᱚ ᱠᱟᱹᱴᱤᱡ ᱤᱧ ᱫᱮᱵᱟ ᱥᱮᱵᱟ ᱧᱚᱜᱮ ᱞᱟᱹᱜᱤᱫ ᱱᱟᱦᱟᱜ, ᱟᱹᱰᱤ ᱫᱤᱱ ᱯᱚᱨᱮ ᱦᱮᱡ ᱟᱠᱟᱱ ᱛᱟᱹᱞᱤᱧᱟ ᱥᱮ ᱚᱲᱟᱜ ᱥᱮᱫ᱾ ᱫᱮ ᱫᱮ, ᱪᱤᱭᱟᱹᱨ ᱠᱚ ᱩᱰᱩᱠ ᱢᱮ ᱱᱚᱛᱮ ᱨᱮᱜᱮ, ᱪᱤᱭᱟᱹᱨ ᱠᱚ ᱩᱰᱩᱠ ᱢᱮ ᱫᱮ᱾ ᱟᱪᱪᱷᱟ, ᱪᱚ ᱛᱚᱵᱮ ᱚᱲᱟᱜ ᱥᱮᱫ ᱨᱮᱜᱮ, ᱪᱚ ᱚᱲᱟᱜ ᱥᱮᱫ ᱵᱚᱞᱚᱱ ᱛᱟᱞᱟᱝ ᱢᱮ, ᱪᱚ᱾ ᱪᱚᱞᱚ ᱪᱚᱞᱚ, ᱤᱧ ᱵᱚᱞᱚᱱ ᱠᱟᱱᱟ, ᱱᱚᱛᱮ ᱨᱮ ᱥᱤᱢ ᱞᱟᱜᱟ ᱰᱤᱭᱩᱴᱤ ᱢᱮᱱᱟᱜ ᱛᱤᱧᱟ ᱥᱮ᱾ ᱵᱷᱤᱛᱤᱨ ᱨᱮᱜᱮᱧ ᱛᱟᱦᱮᱸ ᱠᱚᱜᱼᱟ, ᱚᱱᱟ ᱤᱭᱟᱹ ᱞᱮᱠᱟ, ᱱᱤᱛᱚᱜ ᱫᱩᱲᱩᱵ ᱫᱩᱲᱩᱵ ᱛᱮ ᱯᱟᱞᱮᱱ ᱵᱷᱩᱠᱩ ᱪᱟᱵᱟ ᱠᱤᱧᱟ ᱠᱚ᱾ ᱥᱟᱹᱨᱤ ᱥᱮ᱾ ᱚ, ᱵᱟᱝ᱾ ᱟᱨ ᱱᱩᱭ ᱛᱚᱨᱟ ᱧᱮᱞ ᱫᱟᱲᱮᱭᱟᱜᱼᱟ ᱯᱮ, ᱨᱟᱢ ᱢᱟᱨᱰᱤ, ᱡᱮᱨᱚᱠᱥ ᱠᱚᱯᱤ, ᱢᱮᱱᱫᱚ ᱪᱷᱳᱴᱟ ᱨᱟᱢ ᱢᱟᱨᱰᱤ᱾ ᱛᱚ ᱦᱮᱡ ᱟᱠᱟᱱᱟᱭ, ᱱᱤᱛᱚᱜ ᱚᱛ ᱨᱮᱜᱮᱧ ᱫᱩᱲᱩᱵ ᱦᱚᱪᱚ ᱟᱠᱟᱫᱮᱭᱟ, ᱪᱮᱫᱟᱜ ᱥᱮ ᱠᱟᱹᱴᱤᱡ ᱦᱟᱲᱟᱢ ᱧᱚᱜ ᱦᱚᱲ ᱠᱟᱱᱟᱭ ᱥᱮ, ᱛᱚ ᱚᱱᱟ ᱠᱷᱟᱹᱛᱤᱨ ᱚᱛ ᱨᱮᱜᱮ ᱫᱩᱲᱩᱵ ᱠᱟᱱᱟᱭ᱾ ᱪᱮᱭᱟᱨ ᱠᱚᱧ ᱵᱤᱞ ᱟᱫᱮᱭᱟ, ᱞᱟᱹᱭᱮᱫᱼᱟ ᱵᱟᱹᱧ ᱫᱩᱲᱩᱵᱼᱟ, ᱞᱟᱹᱭᱮᱫᱼᱟ ᱪᱮᱭᱟᱨ ᱨᱮᱫᱚ᱾ ᱚᱱᱟᱛᱮ ᱱᱚᱰᱮ ᱫᱩᱲᱩᱵ ᱦᱩᱭ ᱠᱟᱱᱟ ᱠᱟᱹᱴᱤᱡ᱾ ᱟᱨ ᱠᱷᱚᱵᱚᱨ ᱠᱚ ᱞᱟᱹᱭ ᱛᱟᱞᱟᱝ ᱢᱮ᱾ ᱟᱨ ᱠᱷᱚᱵᱚᱨ ᱪᱮᱫ ᱤᱧ ᱞᱟᱹᱭᱟ, ᱱᱚᱜᱼᱚᱭ ᱫᱷᱟᱹᱨᱛᱤ ᱟᱭᱳ ᱠᱚᱞᱮ ᱨᱮᱜᱮ ᱫᱩᱲᱩᱵ ᱦᱩᱭᱩᱜᱼᱟ᱾ ᱦᱳᱭ, ᱦᱳᱭ, ᱫᱷᱟᱹᱨᱛᱤ ᱟᱭᱳ ᱠᱚᱞᱮ ᱨᱮ ᱵᱟᱢ ᱫᱩᱲᱩᱵ ᱞᱮᱱᱠᱷᱟᱱ ᱚᱠᱟᱨᱮᱢ ᱫᱩᱲᱩᱵᱼᱟ, ᱥᱮ ᱪᱮᱫ? ᱦᱳᱭ᱾ ᱪᱮᱭᱟᱨ ᱛᱮ ᱥᱟᱱᱛᱟᱲ ᱵᱟᱠᱚ ᱫᱩᱲᱩᱵᱼᱟ, ᱜᱟᱸᱰᱚ ᱨᱮ᱾ ᱟᱨ ᱜᱟᱸᱰᱚ ᱢᱟ ᱵᱟᱹᱱᱩᱜ ᱛᱟᱞᱮᱭᱟ ᱥᱮ᱾ ᱢᱮᱱᱟᱜ ᱫᱚ ᱢᱮᱱᱟᱜ ᱜᱮᱭᱟ, ᱨᱟᱹᱯᱩᱫ ᱧᱚᱜ ᱜᱮᱭᱟ ᱠᱟᱹᱴᱤᱡ᱾ ᱦᱳᱭ, ᱦᱳᱭ᱾ ᱪᱮᱫ ᱮᱢ ᱩᱭᱦᱟᱹᱨᱮᱜᱼᱟ? ᱪᱮᱫ ᱮᱢ ᱩᱭᱦᱟᱹᱨᱮᱜᱼᱟ? ᱟᱹᱰᱤ ᱵᱷᱟᱲᱟᱱ ᱵᱩᱲᱦᱤ ᱞᱮᱠᱟᱢ ᱫᱩᱲᱩᱵ ᱮᱱ ᱫᱚ᱾ ᱥᱤᱢ ᱫᱚ ᱟᱫᱚ ᱚᱱᱛᱮ ᱠᱚ ᱧᱮᱧᱟᱢᱚᱜ ᱠᱟᱱᱟ, ᱵᱟᱠᱚ ᱦᱮᱡ ᱟᱠᱟᱱ ᱫᱚ᱾ ᱞᱟᱹᱭ ᱠᱟᱜ ᱠᱚᱣᱟᱧ ᱟᱞᱚᱯᱮ ᱦᱮᱡ ᱦᱟᱛᱟᱲᱚᱜᱼᱟ᱾ ᱦᱮᱸ? ᱟᱞᱚᱢ ᱵᱷᱟᱵᱽᱱᱟᱜᱼᱟ᱾ ᱱᱤᱛᱚᱜ ᱫᱚ ᱱᱟᱜ ᱯᱳᱞᱴᱨᱤ ᱠᱟᱴᱤᱝ ᱥᱮᱱ ᱠᱷᱚᱱ ᱨᱩᱣᱟᱹᱲ ᱦᱮᱡ ᱦᱩᱭ ᱠᱟᱱᱟ, ᱟᱨ ᱮᱱᱟᱝ ᱱᱟᱜ ᱵᱞᱚᱜ ᱱᱟᱜ ᱵᱟᱹᱧ ᱫᱮᱠᱷᱟᱣ ᱫᱟᱲᱮᱭᱟᱜ ᱯᱮ ᱛᱟᱵᱚᱱᱟ, ᱪᱮᱫᱟᱜ ᱥᱮ ᱱᱟᱜ ᱢᱳᱵᱟᱭᱤᱞ ᱨᱮ ᱠᱟᱹᱴᱤᱡ ᱦᱚᱸ ᱪᱟᱨᱡᱽ ᱜᱮᱛᱤᱧ ᱵᱟᱭ ᱛᱟᱦᱮᱸ ᱠᱟᱱᱟ, ᱟᱨ ᱠᱟᱨᱮᱱᱴ ᱢᱟ ᱟᱹᱰᱤ ᱯᱨᱚᱵᱞᱮᱢ ᱮᱫᱟᱭ, ᱛᱚ ᱚᱱᱟ ᱠᱷᱟᱹᱛᱤᱨ ᱢᱟ ᱪᱟᱨᱡᱽ ᱢᱟ ᱵᱟᱝ ᱦᱩᱭ ᱞᱮᱱ ᱛᱟᱦᱮᱱᱟ᱾ ᱛᱚ ᱱᱤᱛᱚᱜ ᱱᱟᱜ ᱪᱟᱨᱡᱽ ᱦᱩᱭ ᱠᱟᱱᱟ, ᱟᱨ ᱯᱳᱞᱴᱨᱤ ᱠᱟᱴᱤᱝ ᱥᱮᱫ ᱠᱷᱚᱱ ᱤᱧ ᱨᱩᱣᱟᱹᱲ ᱜᱚᱫ ᱠᱟᱱᱟ᱾ ᱛᱚ ᱱᱚᱜᱼᱚᱭ ᱧᱮᱞᱮ ᱯᱮ ᱱᱚᱰᱮ ᱯᱤᱴᱷᱟᱹᱭ ᱵᱮᱱᱟᱣᱮᱫ ᱛᱟᱹᱞᱤᱧᱟ, ᱨᱩᱴᱤ᱾ ᱦᱚᱞᱟ ᱢᱟ ᱡᱤᱞ ᱯᱤᱴᱷᱟᱹ ᱞᱮ ᱡᱚᱢ ᱠᱮᱜᱼᱟ, ᱟᱨ ᱛᱮᱦᱮᱧ ᱢᱟ ᱱᱟᱜ ᱡᱤᱞ ᱢᱟ ᱱᱟᱜ ᱩᱱᱤ ᱵᱟᱭ ᱡᱚᱡᱚᱢ ᱥᱟᱱᱟ ᱠᱟᱱᱟ, ᱛᱚ ᱚᱱᱟ ᱠᱷᱟᱹᱛᱤᱨ ᱱᱟᱜ ᱱᱚᱜᱼᱚᱭ ᱨᱩᱴᱤ ᱵᱮᱱᱟᱣ ᱦᱩᱭᱩᱜ ᱠᱟᱱᱟ᱾ ᱦᱩᱭ ᱠᱮᱜᱼᱟ? ᱦᱮᱸ? ᱦᱩᱭᱱᱟ᱾ ᱛᱤᱱᱟᱹᱜ ᱮᱢ ᱨᱩᱴᱤ ᱠᱮᱜᱼᱟ? ᱢᱟᱥᱮ ᱞᱮᱠᱷᱟᱭ ᱢᱮ ᱛᱤᱱᱟᱹᱜ ᱦᱩᱭᱱᱟ᱾ ᱦᱮᱸ? ᱞᱮᱠᱷᱟᱭ ᱢᱮ᱾ ᱮᱱᱛᱮ ᱨᱮᱦᱚᱸ ᱛᱤᱱᱟᱹᱜ ᱜᱟᱱ ᱦᱩᱭᱩᱜᱼᱟ? ᱦᱩᱭᱩᱜᱼᱟ ᱰᱷᱮᱨ ᱜᱮ᱾ ᱚ ᱦᱚᱸ᱾ ᱰᱷᱮᱨ ᱢᱟᱱᱮ ᱯᱩᱨᱟᱹ ᱰᱷᱮᱨ᱾ ᱟᱨ ᱟᱠᱚ ᱥᱮ ᱚᱱᱟ ᱞᱟᱹᱜᱤᱫ ᱰᱷᱮᱨ ᱧᱚᱜ ᱤᱧ᱾ ᱪᱮᱫ ᱞᱟᱹᱜᱤᱫ ᱠᱚ ᱪᱟᱞᱟᱣᱮᱱᱟ ᱟᱭᱳ ᱛᱟᱠᱚ? ᱯᱤᱴᱷᱟᱹ ᱡᱚᱢ᱾ ᱚ ᱦᱚᱸ᱾ ᱵᱚᱸᱜᱟᱜ ᱠᱟᱱᱟ ᱠᱚ ᱛᱮᱦᱮᱧ᱾ ᱟᱨ ᱱᱚᱜᱼᱚᱭ ᱦᱟᱹᱠᱩ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱱᱩᱜᱼᱩ ᱱᱩᱠᱩ ᱦᱟᱹᱠᱩ ᱱᱟᱜ ᱤᱧ ᱥᱟᱞᱟᱭᱮᱫ ᱠᱚ ᱛᱟᱵᱚᱱᱟ᱾ ᱪᱮᱫᱟᱜ ᱥᱮ ᱱᱟᱜ ᱤᱧ ᱠᱟᱠᱟ ᱱᱟᱹᱭ ᱨᱮ ᱡᱟᱞᱟᱢᱮ ᱚᱰᱟᱣ ᱞᱮᱫ ᱛᱟᱦᱮᱱᱟ, ᱱᱟᱹᱭ ᱫᱟᱜ ᱰᱷᱮᱨ ᱟᱠᱟᱱᱟ ᱛᱚ ᱚᱱᱟ ᱠᱷᱟᱹᱛᱤᱨ ᱱᱟᱜ ᱚᱸᱰᱮ ᱠᱚ ᱞᱟᱜᱟᱣ ᱟᱠᱟᱱᱟ᱾ ᱛᱚ ᱱᱩᱠᱩ ᱜᱤᱧ ᱟᱹᱜᱩ ᱟᱠᱟᱫ ᱠᱚᱣᱟ ᱚᱱᱟᱛᱮ᱾ ᱟᱨ ᱱᱩᱠᱩ ᱜᱮ ᱱᱟᱜ ᱥᱟᱞᱟᱭᱮᱫ ᱠᱚ ᱛᱟᱵᱚᱱᱟᱹᱧ ᱱᱟᱜ᱾ ᱟᱨ ᱤᱧ ᱵᱟᱵᱟ ᱛᱟᱠᱚ ᱫᱚ ᱱᱟᱜ ᱛᱟᱦᱮᱸ ᱜᱮᱭᱟ ᱠᱚ ᱟᱹᱭᱩᱵ ᱫᱷᱟᱹᱵᱤᱡ ᱜᱮ, ᱟᱫᱚ ᱱᱚᱝᱠᱟᱭᱮᱱᱟ ᱢᱟᱢᱚ ᱚᱲᱟᱜ ᱠᱚ ᱯᱷᱳᱱ ᱠᱮᱜᱼᱟ, ᱛᱚ ᱛᱮᱦᱮᱧ ᱱᱟᱜ ᱠᱚ ᱯᱤᱴᱷᱟᱹᱭᱮᱜᱼᱟ ᱥᱮ ᱚᱸᱰᱮ, ᱛᱚ ᱚᱱᱟ ᱠᱷᱟᱹᱛᱤᱨ ᱚᱸᱰᱮ ᱠᱚ ᱪᱟᱞᱟᱣᱮᱱᱟ ᱱᱟᱜ ᱯᱤᱴᱷᱟᱹ ᱡᱚᱢ᱾ ᱦᱚᱞᱟ ᱢᱟᱦᱫᱮᱨ ᱨᱮᱠᱚ ᱦᱮᱡ ᱟᱠᱟᱱ ᱛᱟᱦᱮᱱᱟ, ᱟᱨ ᱟᱨᱚ ᱛᱮᱦᱮᱧ ᱠᱷᱟᱱ ᱜᱮ ᱯᱤᱴᱷᱟᱹ ᱱᱟᱜ ᱠᱚ ᱯᱷᱳᱱ ᱠᱮᱜᱼᱟ ᱥᱮ, ᱛᱚ ᱚᱸᱰᱮ ᱯᱤᱴᱷᱟᱹ ᱡᱚᱢ ᱠᱚ ᱪᱟᱞᱟᱣᱮᱱᱟ ᱱᱟᱦᱟᱜ᱾ ᱚᱱᱟᱛᱮ ᱟᱹᱞᱤᱧ ᱫᱚ ᱛᱮᱦᱮᱧ ᱵᱟᱨ ᱦᱚᱲ ᱦᱮᱱᱟᱜ ᱞᱤᱧᱟ ᱱᱟᱦᱟᱜ᱾ ᱟᱨ ᱚᱱᱟᱛᱮ ᱦᱟᱹᱠᱩ ᱠᱚ ᱥᱟᱞᱟ ᱦᱩᱭᱩᱜ ᱠᱟᱱᱟ ᱛᱮᱦᱮᱧ ᱫᱚ ᱱᱟᱦᱟᱜ, ᱟᱨ ᱡᱤᱞ ᱠᱚᱢᱟ ᱱᱟᱦᱟᱜ ᱵᱟᱭ ᱡᱚᱢ ᱥᱟᱱᱟ ᱠᱟᱱᱟ᱾ ᱛᱚ ᱦᱟᱹᱠᱩ ᱜᱮ ᱡᱚᱢ ᱦᱩᱭᱩᱜᱼᱟ ᱱᱟᱦᱟᱜ ᱛᱮᱦᱮᱧ ᱫᱚ, ᱦᱟᱹᱠᱩ ᱜᱮᱵᱚᱱ ᱡᱚᱢ ᱠᱚᱣᱟ ᱱᱟᱦᱟᱜ᱾ ᱨᱮ ᱟᱡ ᱫᱚ ᱢᱮᱱᱟᱭ ᱛᱟᱹᱞᱤᱧᱟ ᱱᱟᱦᱟᱜ ᱦᱟᱹᱱᱤ ᱦᱟᱸᱰᱮ, ᱨᱩᱴᱤᱭᱮᱫ ᱛᱟᱹᱞᱤᱧᱟᱭ᱾ ᱛᱚ ᱴᱷᱤᱠ ᱜᱮᱭᱟ, ᱥᱟᱞᱟ ᱠᱚ ᱞᱮᱜᱮ ᱛᱟᱵᱚᱱᱤᱧ ᱟᱨ ᱡᱚᱢ ᱠᱚᱣᱟ ᱵᱚᱱ ᱱᱟᱦᱟᱜ᱾ ᱱᱤᱛᱚᱜ ᱫᱚ ᱱᱟᱦᱟᱜ ᱦᱟᱹᱠᱩ ᱱᱟᱦᱟᱜ ᱤᱧ ᱥᱟᱞᱟ ᱦᱩᱭ ᱠᱮᱫ ᱠᱚ ᱛᱟᱵᱚᱱᱟ᱾ ᱱᱩᱠᱩ ᱛᱚᱨᱟ ᱯᱮ ᱧᱮᱞ ᱫᱟᱲᱮᱭᱟᱠᱚᱣᱟ, ᱱᱩᱠᱩ ᱯᱩᱴᱷᱤ ᱦᱟᱹᱠᱩ ᱠᱟᱱᱟ ᱠᱚ ᱱᱟᱦᱟᱜ᱾ ᱟᱨ ᱟᱞᱮ ᱥᱮᱫ ᱫᱚ ᱱᱩᱠᱩ ᱫᱚ ᱱᱟᱦᱟᱜ ᱯᱩᱴᱷᱤ ᱦᱟᱹᱠᱩ ᱠᱚ ᱢᱮᱛᱟ ᱠᱚᱣᱟ, ᱟᱨ ᱟᱯᱮ ᱥᱮᱫ ᱫᱚ ᱚᱠᱟ ᱚᱠᱟ ᱡᱟᱭᱜᱟ ᱪᱚ ᱩᱞᱴᱟᱹ ᱯᱩᱞᱴᱟᱹ ᱠᱚ ᱢᱮᱛᱟ ᱠᱚᱣᱟ, ᱪᱮᱫ ᱦᱟᱹᱠᱩ, ᱪᱤᱞᱤ ᱦᱟᱹᱠᱩ ᱠᱚ, ᱛᱚ ᱵᱟᱹᱧ ᱞᱟᱹᱭ ᱫᱟᱲᱮᱭᱟᱜᱼᱟ ᱱᱟᱦᱟᱜ᱾ ᱛᱚ ᱟᱞᱮ ᱥᱮᱫ ᱫᱚ ᱱᱩᱠᱩ ᱫᱚ ᱯᱩᱴᱷᱤ ᱦᱟᱹᱠᱩ ᱠᱚ ᱢᱮᱛᱟ ᱠᱚᱣᱟ᱾ ᱟᱨ ᱱᱩᱠᱩ ᱫᱚ ᱱᱟᱦᱟᱜ ᱦᱚᱞᱟ ᱢᱟ ᱡᱤᱞ ᱯᱤᱴᱷᱟᱹ ᱡᱚᱢ ᱦᱩᱭᱱᱟ, ᱟᱨ ᱛᱮᱦᱮᱧ ᱫᱚ ᱱᱟᱦᱟᱜ ᱢᱚᱱᱮ ᱦᱩᱭᱩᱜ ᱠᱟᱱᱟ ᱦᱟᱹᱠᱩ ᱱᱟᱦᱟᱜ ᱯᱤᱴᱷᱟᱹ ᱠᱚ ᱦᱩᱭᱩᱜᱼᱟ᱾ ᱫᱮᱠᱷᱟᱣ ᱟᱯᱮ ᱛᱟᱵᱚᱱᱟᱹᱧ ᱱᱟᱦᱟᱜ ᱚᱠᱟ ᱞᱮᱠᱟᱱᱟᱜ ᱦᱟᱹᱠᱩ ᱞᱤᱧ ᱯᱤᱴᱷᱟᱹᱭᱮᱫ ᱠᱚᱣᱟ, ᱟᱨ ᱥᱮ ᱪᱮᱫ ᱞᱮᱠᱟᱱᱟᱜ ᱯᱤᱴᱷᱟᱹ, ᱢᱟᱱᱮ ᱫᱚ ᱪᱟᱨᱯᱟ ᱱᱟᱦᱟᱜ, ᱡᱮ ᱱᱩᱠᱩ ᱫᱚ ᱦᱚᱞᱚᱝ ᱠᱚᱫᱚ ᱵᱟᱝ ᱞᱟᱜᱟᱣ ᱠᱚ ᱦᱩᱭᱩᱜᱼᱟ ᱱᱟᱦᱟᱜ, ᱤᱱᱠᱟᱹ ᱛᱮᱜᱮ ᱱᱟᱦᱟᱜ ᱪᱟᱨᱯᱟ ᱦᱩᱭᱩᱜᱼᱟ᱾ ᱮᱱᱠᱷᱟᱱ ᱜᱟᱯᱟ ᱫᱷᱟᱹᱵᱤᱡ ᱡᱚᱢ ᱠᱚ ᱜᱟᱱᱚᱜᱼᱟ᱾ ᱪᱮᱫᱟᱜ ᱥᱮ ᱛᱮᱦᱮᱧ ᱢᱟ ᱱᱟᱦᱟᱜ ᱵᱟᱹᱞᱤᱧ ᱡᱚᱢ ᱪᱟᱵᱟ ᱫᱟᱲᱮᱭᱟᱠᱚ ᱠᱮᱭᱟ, ᱵᱟᱨ ᱦᱚᱲ ᱜᱮ ᱢᱮᱱᱟᱜ ᱞᱤᱧᱟ᱾ ᱚᱱᱟᱛᱮ ᱱᱟᱦᱟᱜ ᱤᱧ ᱢᱚᱱᱮ ᱟᱠᱟᱫᱼᱟ ᱡᱮ ᱯᱤᱴᱷᱟᱹ ᱠᱚᱣᱟ ᱞᱟᱝ, ᱮᱱᱠᱷᱟᱱ ᱱᱟᱦᱟᱜ ᱜᱟᱯᱟ ᱢᱮᱭᱟᱝ ᱫᱷᱟᱹᱵᱤᱡ ᱞᱟᱝ ᱡᱚᱢ ᱠᱚᱣᱟ ᱱᱟᱦᱟᱜ᱾ ᱟᱨ ᱛᱚ ᱵᱮᱱᱟᱣ ᱦᱩᱭ ᱞᱮᱱ ᱜᱮ, ᱟᱨᱤᱧ ᱫᱮᱠᱷᱟᱣ ᱟᱯᱮ ᱛᱟᱵᱚᱱᱟ ᱚᱠᱟ ᱞᱮᱠᱟ ᱵᱮᱱᱟᱣ ᱦᱩᱭᱩᱜ ᱠᱟᱱᱟ ᱥᱮ ᱚᱠᱟ ᱞᱮᱠᱟ ᱵᱟᱝ ᱜᱮ᱾ ᱟᱨ ᱩᱱᱤ ᱫᱚ ᱱᱟᱦᱟᱜ ᱤᱧ ᱦᱚᱸ ᱵᱟᱹᱧ ᱵᱟᱲᱟᱭᱟ ᱚᱠᱟ ᱞᱮᱠᱟ ᱠᱚ ᱯᱤᱴᱷᱟᱹ ᱠᱚᱣᱟ, ᱟᱡ ᱜᱮ ᱵᱟᱲᱟᱭ ᱛᱟᱹᱞᱤᱧᱟᱭ ᱱᱟᱦᱟᱜ ᱵᱟᱹᱦᱩ ᱜᱮ᱾ ᱛᱚ ᱧᱮᱞ ᱦᱩᱭᱩᱜᱼᱟ ᱱᱟᱦᱟᱜ ᱟᱨ ᱪᱮᱫ ᱦᱩᱭᱩᱜᱼᱟ, ᱫᱮᱠᱷᱟᱣ ᱟᱯᱮ ᱛᱟᱵᱚᱱᱟᱹᱧ ᱱᱟᱦᱟᱜ ᱡᱚᱛᱚ ᱦᱚᱲ ᱜᱮ᱾ ᱟᱨ ᱵᱟᱹᱦᱩ ᱫᱚ ᱱᱟᱦᱟᱜ ᱱᱤᱛᱚᱜ ᱫᱚ ᱱᱟᱦᱟᱜ ᱵᱟᱹᱱᱩᱜ ᱟᱠᱟᱫᱮᱭᱟ, ᱪᱮᱫᱟᱜ ᱩᱱᱤ ᱥᱟᱥᱟᱝ ᱨᱤᱫ ᱮ ᱪᱟᱞᱟᱣ ᱠᱟᱱᱟ ᱱᱟᱦᱟᱜ ᱦᱚᱲ ᱚᱲᱟᱜ, ᱪᱮᱫᱟᱜ ᱥᱮ ᱱᱟᱦᱟᱜ ᱟᱞᱮᱭᱟᱜ ᱥᱟᱥᱟᱝ ᱨᱤᱫ ᱫᱷᱤᱨᱤ ᱵᱟᱹᱱᱩᱜ ᱟᱹᱱᱤᱡ᱾ ᱛᱚ ᱚᱱᱟ ᱠᱷᱟᱹᱛᱤᱨ ᱱᱟᱦᱟᱜ ᱚᱸᱰᱮ ᱥᱩᱨ ᱨᱮᱜᱮ ᱱᱟᱦᱟᱜ ᱵᱩᱲᱦᱤ ᱛᱟᱹᱠᱤᱱ ᱢᱮᱱᱟᱜ ᱠᱤᱱᱟ, ᱛᱚ ᱩᱱᱠᱤᱱ ᱴᱷᱮᱱ ᱱᱟᱦᱟᱜ ᱪᱟᱞᱟᱣ ᱠᱟᱱᱟ ᱥᱟᱥᱟᱝ ᱨᱤᱫ ᱱᱟᱦᱟᱜ᱾ ᱟᱨ ᱦᱟᱹᱠᱩ ᱱᱟᱦᱟᱜ ᱡᱩᱫᱤ ᱥᱟᱥᱟᱝ ᱱᱟᱦᱟᱜ ᱵᱟᱢ ᱞᱟᱜᱟᱣ ᱠᱚᱣᱟ, ᱮᱱᱠᱷᱟᱱ ᱛᱷᱩᱲᱤ ᱜᱮ ᱱᱟᱦᱟᱜ ᱧᱮᱞ ᱡᱚᱝ ᱛᱮᱦᱚᱸ ᱵᱮᱥ ᱵᱟᱠᱚ ᱧᱮᱞᱚᱜᱼᱟ, ᱟᱨ ᱡᱚᱢ ᱨᱮᱢᱟ ᱵᱮᱥ ᱵᱟᱠᱚ ᱵᱩᱡᱷᱟᱹᱜ ᱜᱮᱭᱟ᱾ ᱛᱚ ᱚᱱᱟ ᱠᱷᱟᱹᱛᱤᱨ ᱱᱟᱦᱟᱜ ᱥᱟᱥᱟᱝ ᱨᱤᱫ ᱮ ᱪᱟᱞᱟᱣ ᱟᱠᱟᱱ ᱛᱟᱹᱞᱤᱧᱟ᱾ ᱟᱨ ᱤᱱᱟᱹ ᱯᱚᱨᱮ ᱦᱮᱡ ᱞᱮᱱᱠᱷᱟᱱ ᱜᱮ ᱱᱟᱦᱟᱜ ᱞᱤᱧ ᱯᱤᱴᱷᱟᱹ ᱠᱚᱣᱟ ᱱᱟᱦᱟᱜ᱾ ᱟᱨ ᱨᱩᱴᱤ ᱠᱚᱫᱚ ᱱᱟᱦᱟᱜ ᱤᱥᱤᱱ ᱡᱩᱛ ᱟᱠᱟᱫᱼᱟ, ᱟᱨ ᱢᱚᱱᱮ ᱞᱮᱫ ᱛᱟᱦᱮᱱ ᱞᱤᱧ ᱱᱟᱦᱟᱜ ᱛᱮᱦᱮᱧ ᱫᱚ ᱡᱚᱛᱚ ᱦᱚᱲ ᱱᱟᱦᱟᱜ ᱞᱮ ᱛᱟᱦᱮᱱ ᱠᱟᱱ ᱫᱚ ᱱᱟᱦᱟᱜ, ᱛᱚ ᱨᱩᱴᱤ ᱡᱚᱢ ᱦᱩᱭᱩᱜᱼᱟ ᱱᱟᱦᱟᱜ᱾ ᱢᱮᱱᱠᱷᱟᱱ ᱴᱟᱴᱠᱟ ᱜᱮ ᱱᱟᱦᱟᱜ ᱱᱚᱜᱼᱚᱭ ᱠᱚ ᱯᱷᱳᱱ ᱠᱮᱜᱼᱟ ᱢᱟᱢᱚ ᱚᱲᱟᱜ ᱠᱷᱚᱱᱟᱜ ᱡᱮ ᱯᱤᱴᱷᱟᱹᱭᱟ ᱠᱚ ᱱᱟᱦᱟᱜ, ᱛᱚ ᱤᱧ ᱟᱭᱳ ᱛᱟᱠᱚ ᱫᱚ ᱱᱟᱦᱟᱜ ᱯᱤᱴᱷᱟᱹ ᱡᱚᱢ ᱠᱚ ᱪᱟᱞᱟᱣᱮᱱᱟ ᱢᱟᱢᱚ ᱚᱲᱟᱜ᱾ ᱟᱨ ᱱᱤᱛᱚᱜ ᱱᱟᱦᱟᱜ ᱢᱟᱢᱚ ᱵᱩᱲᱦᱤ ᱥᱟᱞᱟᱜ ᱠᱟᱛᱷᱟ ᱦᱩᱭᱱᱟ, ᱛᱚ ᱩᱱᱤ ᱢᱤᱛᱟᱹᱧ ᱠᱟᱱᱟᱭ, ᱞᱟᱹᱭᱟ, "ᱱᱮᱛᱟᱨ ᱫᱚ ᱵᱟᱢ ᱦᱮᱡ ᱵᱟᱲᱟᱜ ᱠᱟᱱᱟ, ᱵᱟᱯᱞᱟᱭᱮᱱᱟᱢ ᱛᱚ᱾" ᱟᱫᱚᱢ ᱪᱤᱠᱟᱹᱭᱟ, ᱥᱚᱢᱚᱭ ᱜᱮ ᱵᱟᱝᱛᱮ ᱵᱟᱹᱧ ᱪᱟᱞᱟᱣ ᱫᱟᱲᱮ ᱟᱠᱟᱫᱼᱟ᱾ ᱛᱚ ᱤᱧ ᱢᱮᱛᱟ ᱟᱠᱟᱫᱮᱭᱟ ᱱᱟᱦᱟᱜ, ᱱᱚᱜᱼᱚᱭ ᱪᱟᱞᱟᱣ ᱦᱩᱭᱩᱜᱼᱟ ᱱᱟᱦᱟᱜ, ᱱᱚᱜᱼᱚᱭ ᱠᱤᱪᱷᱩ ᱫᱤᱱ ᱯᱚᱨᱮ ᱱᱟᱦᱟᱜ᱾ ᱟᱨ ᱱᱚᱜᱼᱚᱭ ᱱᱚᱰᱮ ᱱᱟᱦᱟᱜ ᱥᱟᱥᱟᱝ ᱮ ᱨᱤᱫᱮᱫ ᱛᱟᱹᱞᱤᱧᱟ, ᱧᱮᱞ ᱫᱟᱲᱮᱭᱟᱭᱟ ᱯᱮ᱾ ᱟᱨ ᱱᱤᱛᱚᱜ ᱫᱚ ᱱᱟᱦᱟᱜ ᱦᱟᱹᱠᱩ ᱱᱟᱜ ᱞᱤᱧ ᱯᱤᱴᱷᱟᱹ ᱠᱚ ᱞᱟᱹᱜᱤᱫ ᱥᱮ, ᱛᱚ ᱚᱱᱟ ᱠᱷᱟᱹᱛᱤᱨ ᱱᱟᱜ ᱯᱟᱛᱲᱟᱭ ᱵᱮᱱᱟᱣᱮᱫ ᱛᱟᱹᱞᱤᱧᱟ᱾ ᱟᱨ ᱟᱞᱮ ᱥᱮᱫ ᱫᱚ ᱱᱟᱜ ᱱᱚᱜᱼᱚ ᱱᱚᱝᱠᱟ ᱠᱚ ᱯᱟᱛᱲᱟᱭᱟ, ᱧᱮᱞ ᱫᱟᱲᱮᱭᱟᱜᱼᱟ ᱯᱮ᱾ ᱱᱚᱜᱼᱚ ᱱᱚᱝᱠᱟ᱾ ᱱᱚᱜᱼᱚ ᱱᱟᱭ ᱯᱟᱛᱲᱟᱭᱮᱫ ᱛᱟᱹᱞᱤᱧᱟ ᱱᱟᱜ, ᱟᱨ ᱤᱧ ᱢᱟ ᱱᱟᱜ ᱯᱟᱛᱲᱟ ᱠᱚ ᱵᱟᱹᱧ ᱵᱟᱲᱟᱭᱟ, ᱛᱚ ᱟᱡ ᱜᱮ ᱯᱟᱛᱲᱟᱭᱮᱫ ᱛᱟᱹᱞᱤᱧᱟᱭ ᱱᱟᱜ᱾ ᱤᱧ ᱦᱚᱸ ᱵᱟᱹᱧ ᱵᱟᱲᱟᱭᱟ᱾ ᱚᱠᱚᱭ ᱪᱮᱫ ᱟᱠᱟᱫ ᱢᱮᱭᱟ ᱯᱟᱛᱲᱟ ᱫᱚ? ᱤᱧ ᱠᱚᱫᱚ ᱵᱟᱹᱧ ᱵᱟᱲᱟᱭᱟ᱾ ᱦᱮᱸ? ᱵᱟᱹᱧ ᱵᱟᱲᱟᱭᱟ, ᱮᱱᱠᱷᱟᱱ ᱤᱧ ᱯᱟᱛᱲᱟ ᱜᱚᱡᱟᱜ ᱜᱚᱡᱟᱜ᱾ ᱚᱠᱚᱭ ᱪᱮᱫ ᱟᱠᱟᱫ ᱢᱮᱭᱟ ᱯᱟᱛᱲᱟ ᱫᱚ? ᱤᱧ ᱛᱮᱜᱮ᱾ ᱟᱢ ᱛᱮᱜᱮ? ᱚᱠᱚᱭ ᱧᱮᱞ ᱧᱮᱞ ᱛᱮ? ᱤᱧ ᱛᱮᱜᱮ᱾ ᱟᱢ ᱛᱮᱜᱮ? ᱤᱧᱟᱹᱜ ᱢᱚᱱᱮ ᱛᱮᱜᱮ᱾ ᱦᱳᱭ ᱛᱚ, ᱟᱫᱚ ᱪᱮᱫ ᱢᱚᱱᱮ ᱢᱚᱱᱮ ᱛᱮᱫᱚ ᱟᱢ ᱛᱮᱫᱚ ᱪᱤᱠᱟᱹᱢ ᱪᱮᱫ ᱠᱮᱜᱼᱟ? ᱤᱧ ᱛᱮᱜᱮ, ᱤᱧᱟᱹᱜ ᱢᱚᱱᱮ ᱢᱚᱱᱮ ᱛᱮᱜᱮ᱾ ᱡᱟᱦᱟᱸᱭᱮᱢ ᱧᱮᱞ ᱟᱠᱟᱫ ᱠᱚᱣᱟ ᱛᱚᱵᱮ ᱥᱮᱢ ᱪᱮᱫ ᱟᱠᱟᱫᱼᱟ? ᱵᱤᱱᱟᱹ ᱧᱮᱞ ᱛᱮ ᱵᱷᱟᱞᱟᱢ ᱪᱮᱫᱟ ᱡᱟᱦᱟᱱᱟᱜ? ᱢᱟᱲᱟᱝ ᱢᱟ ᱵᱟᱲᱟᱭ ᱦᱚᱸ ᱵᱟᱢ ᱵᱟᱲᱟᱭ ᱛᱟᱦᱮᱱᱟ ᱡᱮ ᱱᱚᱣᱟ ᱫᱚ ᱯᱟᱛᱲᱟ ᱠᱚ ᱢᱮᱛᱟᱜᱼᱟ ᱥᱮ ᱪᱮᱫ ᱠᱚ ᱢᱮᱛᱟᱜᱼᱟ ᱢᱮᱱᱛᱮ᱾ ᱦᱮᱸ? ᱵᱟᱲᱟᱭ ᱜᱤᱭᱟᱹᱧ᱾ ᱚ ᱦᱚᱸ᱾ ᱡᱚᱱᱢᱚ ᱧᱟᱢ ᱛᱚᱨᱟ ᱟᱠᱟᱢ ᱥᱮ ᱪᱮᱫ ᱟᱢ ᱫᱚ? ᱪᱟᱸᱫᱚ ᱵᱚᱸᱜᱟ ᱜᱮᱨ ᱛᱚᱨᱟ ᱟᱠᱟᱫᱤᱧᱟ᱾ ᱦᱳᱭ, ᱦᱳᱭ᱾ ᱱᱟᱯᱟᱭ ᱠᱟᱛᱷᱟ ᱜᱮ᱾ ᱟᱢ ᱫᱚ ᱪᱮᱫ ᱧᱚᱜ ᱠᱟᱜ ᱢᱮ, ᱰᱷᱮᱨ ᱧᱚᱜ᱾ ᱦᱚᱸ᱾ ᱰᱷᱮᱨ ᱫᱚ ᱵᱟᱹᱧ ᱪᱮᱫ ᱟᱠᱟᱫᱼᱟ ᱮᱱᱛᱮ ᱨᱮᱦᱚᱸ᱾ ᱚ ᱦᱚᱸ᱾ ᱚᱱᱠᱟᱱ ᱠᱟᱛᱷᱟ ᱠᱟᱱᱟ᱾ ᱟᱪᱪᱷᱟ, ᱢᱟ ᱯᱟᱛᱲᱟ ᱜᱚᱫ ᱛᱟᱞᱟᱝ ᱢᱮ᱾ ᱟᱨ ᱱᱤᱛᱚᱜ ᱫᱚ ᱱᱟᱦᱟᱜ ᱱᱚᱜᱼᱚᱭ ᱧᱮᱞ ᱫᱟᱲᱮᱭᱟᱠᱚᱣᱟ ᱯᱮ, ᱱᱚᱜᱼᱚ ᱱᱚᱝᱠᱟ ᱯᱟᱛᱲᱟ ᱨᱮ ᱦᱟᱱᱛᱮ ᱱᱟᱛᱮ ᱤᱭᱟᱹ ᱦᱩᱭᱱᱟ᱾ ᱱᱚᱰᱮ ᱫᱚ ᱱᱟᱦᱟᱜ ᱥᱟᱥᱟᱝ, ᱥᱩᱱᱩᱢ, ᱢᱟᱹᱨᱤᱪ, ᱵᱩᱞᱩᱝ ᱡᱷᱚᱛᱚ ᱠᱤᱪᱷᱩ ᱞᱟᱜᱟᱣ ᱦᱩᱭᱱᱟ ᱱᱟᱦᱟᱜ᱾ ᱟᱨ ᱱᱚᱰᱮ ᱱᱟᱦᱟᱜ ᱥᱤᱯᱤ ᱦᱩᱭᱱᱟ ᱱᱟᱦᱟᱜ ᱢᱤᱫᱴᱷᱮᱱ᱾ ᱥᱤᱯᱤ ᱢᱤᱞᱟᱹᱣ ᱠᱟᱛᱮ ᱱᱟᱦᱟᱜ ᱱᱚᱰᱮ ᱯᱤᱴᱷᱟᱹ ᱞᱮᱠᱟ ᱱᱟᱦᱟᱜ ᱠᱟᱹᱴᱤᱡ ᱜᱩᱞ ᱜᱮ ᱵᱮᱱᱟᱣ ᱦᱩᱭᱩᱜ ᱠᱟᱱᱟ᱾ ᱟᱨ ᱦᱟᱱᱟ ᱱᱟᱦᱟᱜ ᱟᱨ ᱢᱤᱫᱴᱤᱡ ᱯᱟᱛᱲᱟ ᱧᱮᱞᱚᱜ ᱠᱟᱱᱟ ᱱᱟᱦᱟᱜ, ᱚᱱᱟ ᱱᱟᱦᱟᱜ ᱪᱮᱛᱟᱱ ᱛᱮ ᱦᱟᱹᱨᱩᱵ ᱦᱩᱭᱩᱜᱼᱟ ᱟᱨ ᱛᱟᱣᱟ ᱨᱮ ᱪᱚᱸᱫᱟ ᱦᱩᱭᱩᱜᱼᱟ ᱱᱟᱦᱟᱜ᱾ ᱟᱨ ᱱᱚᱜᱼᱚ ᱱᱚᱝᱠᱟ ᱜᱮ ᱟᱞᱮ ᱥᱮᱫ ᱫᱚ ᱱᱟᱦᱟᱜ ᱞᱮ ᱯᱤᱴᱷᱟᱹ ᱠᱚᱣᱟ ᱦᱟᱹᱠᱩ ᱫᱚ᱾ ᱟᱨ ᱦᱚᱞᱚᱝ ᱠᱚ ᱞᱟᱜᱟᱣ ᱠᱟᱛᱮ ᱫᱚ ᱱᱟᱦᱟᱜ, ᱵᱟᱝᱠᱷᱟᱱ ᱱᱟᱦᱟᱜ ᱯᱮ ᱞᱟᱹᱭᱟ ᱱᱟᱦᱟᱜ ᱯᱤᱴᱷᱟᱹ ᱠᱤᱱ ᱞᱟᱹᱭᱮᱫ ᱫᱚ, ᱦᱟᱱᱮ ᱦᱚᱞᱚᱝ ᱠᱚᱢᱟ ᱵᱟᱹᱠᱤᱱ ᱞᱟᱜᱟᱣᱮᱫᱼᱟ, ᱟᱴᱟ ᱦᱚᱸ ᱵᱟᱹᱠᱤᱱ ᱞᱟᱜᱟᱣᱮᱫᱼᱟ ᱟᱨ ᱦᱚᱞᱚᱝ ᱦᱚᱸ ᱵᱟᱹᱠᱤᱱ ᱞᱟᱜᱟᱣᱮᱫᱼᱟ᱾ ᱛᱚ ᱚᱱᱟ ᱱᱚᱜᱼᱚ ᱱᱚᱝᱠᱟ ᱱᱟᱦᱟᱜ ᱞᱮ ᱯᱤᱴᱷᱟᱹ ᱠᱚᱣᱟ᱾ ᱱᱩᱠᱩ ᱫᱚ ᱪᱟᱨᱯᱟ ᱫᱚᱦᱚ ᱱᱟᱦᱟᱜ, ᱮᱱᱠᱷᱟᱱ ᱜᱟᱯᱟ ᱢᱮᱭᱟᱝ ᱫᱷᱟᱹᱵᱤᱡ ᱡᱚᱢ ᱠᱚ ᱜᱟᱱᱚᱜᱼᱟ, ᱵᱟᱠᱚ ᱠᱷᱟᱨᱟᱯᱚᱜᱼᱟ᱾ ᱟᱨ ᱛᱮᱦᱮᱧ ᱢᱟ ᱱᱟᱦᱟᱜ ᱰᱷᱮᱨ ᱜᱮᱞᱤᱧ ᱡᱚᱢ ᱫᱟᱲᱮᱭᱟᱠᱚᱣᱟ, ᱪᱮᱫᱟᱜ ᱥᱮ ᱱᱟᱦᱟᱜ ᱦᱚᱞᱟᱱᱟᱜ ᱯᱤᱴᱷᱟᱹ ᱡᱚᱢ ᱛᱮ ᱵᱮᱥ ᱜᱮ ᱵᱟᱭ ᱵᱩᱡᱷᱟᱹᱜ ᱠᱟᱱᱟ, ᱛᱚ ᱡᱚᱢ ᱦᱚᱸ ᱱᱟᱦᱟᱜ ᱵᱟᱹᱞᱤᱧ ᱫᱟᱲᱮᱭᱟᱠᱚᱣᱟ ᱯᱟᱞᱮᱫ ᱱᱟᱦᱟᱜ᱾ ᱛᱚ ᱚᱱᱟ ᱠᱷᱟᱹᱛᱤᱨ ᱱᱟᱦᱟᱜ ᱞᱤᱧ ᱢᱚᱱᱮ ᱠᱮᱜᱼᱟ, ᱪᱚᱞᱚ ᱞᱟᱝ ᱪᱟᱨᱯᱟ ᱠᱟᱠᱚᱣᱟ ᱦᱟᱹᱠᱩ, ᱛᱚ ᱮᱱᱠᱷᱟᱱ ᱜᱟᱯᱟ ᱱᱟᱦᱟᱜ ᱟᱭᱳ ᱛᱟᱠᱚ ᱦᱚᱸᱠᱚ ᱦᱤᱡᱩᱜᱼᱟ, ᱩᱱᱠᱩ ᱦᱚᱸᱠᱚ ᱡᱚᱢ ᱠᱚᱣᱟ ᱱᱟᱦᱟᱜ᱾ ᱮᱱᱠᱷᱟᱱ ᱡᱟᱹᱯᱤᱫ ᱮᱢ ᱥᱮ ᱪᱮᱫ? ᱡᱟᱹᱯᱤᱫ ᱥᱟᱱᱟᱧ ᱠᱟᱱ ᱫᱚ᱾ ᱩᱱᱠᱩ ᱛᱟᱨᱟ ᱧᱮᱞ ᱠᱚᱯᱮ᱾ ᱱᱩᱠᱩ ᱫᱚ ᱱᱟᱦᱟᱜ ᱞᱤᱧ ᱯᱤᱴᱷᱟᱹᱭᱮᱫ ᱠᱚᱣᱟ ᱱᱟᱦᱟᱜ ᱱᱚᱜᱼᱚᱭ ᱱᱚᱝᱠᱟ ᱛᱟᱣᱟ, ᱚᱱᱮ ᱛᱟᱨᱟ ᱱᱟᱦᱟᱜ ᱛᱟᱣᱟ ᱨᱮᱜᱮ, ᱡᱟᱦᱟᱸ ᱞᱮᱠᱟ ᱱᱟᱦᱟᱜ ᱦᱚᱞᱟ ᱱᱟᱦᱟᱜ ᱯᱤᱴᱷᱟᱹ ᱱᱟᱦᱟᱜ ᱞᱮ ᱨᱟᱯᱟᱜ ᱠᱮᱜᱼᱟ ᱥᱮ, ᱚᱱᱠᱟ ᱜᱮ ᱱᱟᱦᱟᱜ ᱱᱩᱠᱩ ᱦᱚᱸ ᱦᱟᱹᱠᱩ ᱦᱚᱸ ᱱᱟᱦᱟᱜ ᱪᱟᱨᱯᱟᱭᱮᱫ ᱠᱚᱣᱟᱞᱮ ᱱᱟᱦᱟᱜ᱾ ᱟᱨ ᱪᱷᱩᱴᱟᱹᱣ ᱠᱟᱱ ᱛᱟᱹᱞᱤᱧᱟ, ᱡᱟᱹᱯᱤᱫ ᱥᱟᱱᱟᱭᱮ ᱠᱟᱱᱟ, ᱫᱩᱲᱩᱵ ᱫᱩᱲᱩᱵ ᱛᱮ ᱫᱩᱫᱲᱩᱢ ᱠᱟᱱᱟᱭ᱾ ᱱᱚᱜᱼᱚᱭ ᱱᱟ 9:30 ᱵᱟᱡᱟᱣ ᱜᱚᱫ ᱱᱟ ᱥᱮ, ᱟᱨ ᱛᱮᱦᱮᱧ ᱫᱚ ᱱᱟᱦᱟᱜ ᱟᱹᱰᱤ ᱛᱮᱫ ᱜᱮ ᱞᱮᱴ ᱜᱚᱫ ᱱᱟ ᱱᱟᱦᱟᱜ᱾ ᱟᱨ ᱪᱤᱠᱟᱹᱛᱮ ᱩᱱᱤ ᱫᱚᱢ ᱞᱮᱴ ᱦᱚᱪᱚ ᱠᱮᱜᱼᱟ? ᱩᱱᱟᱹᱜ ᱰᱷᱮᱨ ᱵᱮᱱᱟᱣ ᱠᱮᱜᱼᱟ, ᱨᱩᱴᱤ, ᱫᱟᱹᱞ, ᱟᱨ ᱱᱩᱠᱩ ᱦᱟᱹᱠᱩ᱾ ᱪᱤᱠᱟᱹ ᱵᱟᱭ ᱰᱩᱵᱩᱡᱼᱟ? ᱟᱨ ᱡᱤᱞ ᱢᱟᱢ ᱵᱮᱠᱟᱨ ᱠᱮᱫ ᱜᱮ᱾ ᱡᱤᱞ ᱫᱚ ᱟᱫᱚ ᱩᱱᱠᱤᱱ ᱠᱤᱱ ᱤᱫᱤ ᱠᱮᱫ ᱫᱚ᱾ ᱵᱟ ᱪᱤᱠᱟᱹ ᱵᱮᱠᱟᱨᱚᱜᱼᱟ, ᱩᱱᱠᱩ ᱠᱚ ᱡᱚᱢᱮᱫ ᱫᱚ᱾ ᱦᱮᱸ᱾ ᱟᱪᱪᱷᱟ, ᱴᱷᱤᱠ ᱜᱮᱭᱟ ᱱᱟᱦᱟᱜ᱾ ᱟᱨ ᱱᱤᱛᱚᱜ ᱫᱚ ᱱᱟᱦᱟᱜ ᱡᱚᱛᱚ ᱠᱤᱪᱷᱩ ᱞᱤᱧ ᱠᱟᱹᱢᱤ ᱦᱩᱭ ᱠᱮᱜᱼᱟ᱾ ᱟᱨ ᱩᱛᱩ ᱠᱚ, ᱫᱟᱠᱟ ᱠᱚ ᱡᱚᱛᱚ ᱱᱟᱦᱟᱜ ᱤᱥᱤᱱ ᱦᱩᱭᱱᱟ ᱱᱟᱦᱟᱜ, ᱟᱨ ᱨᱩᱴᱤ ᱱᱟᱦᱟᱜ ᱵᱮᱱᱟᱣ ᱦᱩᱭᱱᱟ ᱱᱟᱦᱟᱜ᱾ ᱟᱨ ᱱᱤᱛᱚᱜ ᱫᱚ ᱱᱟᱦᱟᱜ ᱞᱤᱧ ᱡᱚᱢ ᱜᱚᱫᱮᱜᱼᱟ ᱱᱟᱦᱟᱜ᱾ ᱟᱨ ᱱᱚᱜᱼᱚᱭ ᱛᱚᱨᱟ ᱱᱟᱦᱟᱜ ᱯᱮ ᱧᱮᱞ ᱫᱟᱲᱮᱭᱟᱜᱼᱟ, ᱱᱚᱜᱼᱚᱭ ᱨᱩᱴᱤ, ᱱᱚᱜᱼᱚᱭ ᱨᱩᱴᱤ᱾ ᱟᱨ ᱱᱚᱜᱼᱚ ᱱᱟ ᱱᱟᱦᱟᱜ ᱡᱟᱦᱟᱸ ᱯᱮ ᱧᱮᱞᱮᱜᱼᱟ ᱥᱮ, ᱱᱚᱜᱼᱚᱭ ᱱᱚᱣᱟ ᱫᱚ ᱫᱟᱹᱞ ᱩᱛᱩ ᱠᱟᱱᱟ ᱱᱟᱦᱟᱜ᱾ ᱟᱨ ᱱᱚᱣᱟ ᱫᱚ ᱫᱟᱠᱟᱧ ᱥᱩᱨ ᱟᱠᱟᱱᱟ ᱱᱟᱦᱟᱜ᱾ ᱟᱨ ᱱᱚᱣᱟ ᱫᱚ ᱦᱟᱹᱠᱩ ᱱᱟᱦᱟᱜ ᱡᱟᱦᱟᱸᱭ ᱩᱱᱠᱩ ᱞᱤᱧ ᱪᱟᱨᱯᱟ ᱠᱮᱫ ᱠᱚᱣᱟ ᱱᱟᱦᱟᱜ, ᱩᱱᱠᱩ ᱦᱟᱹᱠᱩ ᱠᱟᱱᱟ ᱠᱚ᱾ ᱟᱨ ᱤᱧ ᱫᱚ ᱱᱟᱦᱟᱜ ᱱᱚᱝᱠᱟᱜ ᱠᱟᱱᱟ, ᱛᱮᱦᱮᱧ ᱫᱚ ᱢᱟᱱᱮ ᱨᱩᱴᱤ ᱢᱟ ᱱᱟᱦᱟᱜ ᱵᱮᱱᱟᱣ ᱟᱠᱟᱱ ᱜᱮᱭᱟ, ᱟᱨ ᱰᱷᱮᱨ ᱢᱟ ᱱᱟᱦᱟᱜ ᱵᱟᱭ ᱡᱚᱢ ᱥᱟᱱᱟᱧ ᱠᱟᱱᱟ, ᱛᱚ ᱚᱱᱟ ᱠᱷᱟᱹᱛᱤᱨ ᱱᱟᱦᱟᱜ ᱫᱟᱠᱟ ᱦᱚᱸᱧ ᱟᱹᱜᱩ ᱛᱚᱨᱟ ᱡᱚᱝ ᱠᱟᱱᱟ ᱟᱨ ᱨᱩᱴᱤ ᱦᱚᱸ ᱱᱟᱦᱟᱜ᱾ ᱛᱚ ᱨᱩᱴᱤ ᱱᱟᱦᱟᱜ ᱢᱟᱲᱟᱝ ᱤᱧ ᱡᱚᱢᱟ, ᱤᱱᱟᱹ ᱯᱚᱨᱮ ᱱᱟᱦᱟᱜ ᱨᱩᱴᱤ ᱡᱚᱢ ᱪᱟᱵᱟ ᱠᱟᱛᱮ ᱱᱟᱦᱟᱜ ᱟᱨ ᱫᱟᱠᱟ ᱱᱟᱦᱟᱜ ᱤᱧ ᱡᱚᱢᱟ ᱱᱟᱦᱟᱜ᱾ ᱟᱨ ᱱᱩᱭ ᱚᱱᱛᱮ ᱨᱮ ᱫᱩᱲᱩᱵ ᱟᱠᱟᱱ ᱛᱟᱹᱞᱤᱧᱟᱭ, ᱟᱨ ᱱᱩᱭ ᱫᱚ ᱱᱟᱦᱟᱜ ᱠᱷᱟᱹᱞᱤ ᱨᱩᱴᱤ ᱜᱮ ᱡᱚᱢᱮᱜᱼᱟᱭ᱾ ᱯᱮᱭᱟ ᱥᱮ ᱛᱤᱱᱟᱹᱜ ᱮ ᱡᱚᱢᱟ ᱱᱟᱦᱟᱜ, ᱡᱟᱹᱥᱛᱤ ᱢᱟ ᱵᱟᱭ ᱡᱚᱢ ᱫᱟᱲᱮᱭᱟᱜᱼᱟ᱾ ᱦᱮᱸ? ᱦᱤᱥᱟᱹᱵ ᱠᱟᱛᱮ ᱯᱮᱭᱟᱭ ᱟᱹᱜᱩ ᱡᱚᱝ ᱠᱟᱱᱟ᱾ ᱛᱚ ᱴᱷᱤᱠ ᱜᱮᱭᱟ, ᱱᱤᱛᱚᱜ ᱞᱤᱧ ᱡᱚᱢ ᱞᱮᱜᱮ, ᱟᱨ ᱡᱚᱢ ᱠᱟᱛᱮ ᱱᱟᱦᱟᱜ ᱨᱚᱯᱚᱲᱟ ᱱᱟᱦᱟᱜ᱾ ᱱᱤᱛᱚᱜ ᱫᱚ ᱱᱟᱦᱟᱜ ᱞᱤᱧ ᱡᱚᱢ ᱵᱟᱲᱟ ᱜᱚᱫ ᱠᱮᱜᱼᱟ, ᱟᱨ ᱡᱟᱭᱜᱟ ᱦᱩᱭᱩᱜ ᱜᱚᱫᱚᱜ ᱞᱟᱹᱜᱤᱫ ᱱᱟᱦᱟᱜ᱾ ᱟᱨ ᱱᱚᱝᱠᱟ ᱱᱟᱦᱟᱜ ᱱᱤᱛᱚᱜ ᱱᱟᱦᱟᱜ ᱯᱩᱨᱟᱹ 10ᱴᱟ ᱵᱟᱡᱟᱣ ᱩᱛᱟᱹᱨ ᱮᱱᱟ᱾ 10ᱴᱟ ᱵᱟᱡᱟᱣ ᱮᱱᱟ ᱪᱮᱫ, ᱯᱩᱨᱟᱹ ᱯᱟᱨᱚᱢ ᱩᱛᱟᱹᱨ ᱮᱱᱟ ᱱᱟᱦᱟᱜ᱾ ᱟᱨ ᱡᱟᱹᱯᱤᱫ ᱦᱚᱸ ᱡᱟᱹᱯᱤᱫ ᱥᱟᱱᱟ ᱠᱟᱱᱟ ᱱᱟᱦᱟᱜ᱾ ᱛᱚ ᱚᱱᱟ ᱠᱷᱟᱹᱛᱤᱨ ᱱᱟᱦᱟᱜ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱞᱤᱧ ᱢᱩᱪᱟᱹᱫᱮᱜᱼᱟ᱾ ᱛᱚ ᱧᱮᱞ ᱠᱟᱛᱮ ᱱᱟᱦᱟᱜ ᱪᱮᱫ ᱞᱮᱠᱟ ᱯᱮ ᱵᱩᱡᱷᱟᱹᱣ ᱟᱠᱟᱫ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚ ᱞᱤᱧᱟ ᱱᱟᱦᱟᱜ᱾ ᱟᱨ ᱡᱩᱫᱤ ᱱᱟᱦᱟᱜ ᱵᱮᱥ ᱯᱮ ᱵᱩᱡᱷᱟᱹᱣ ᱟᱠᱟᱫᱼᱟ, ᱮᱱᱠᱷᱟᱱ ᱞᱟᱭᱤᱠ ᱠᱟᱜ ᱛᱟᱵᱚᱱ ᱯᱮ, ᱟᱨ ᱡᱩᱫᱤ ᱟᱨᱦᱚᱸ ᱡᱟᱹᱥᱛᱤ ᱵᱮᱥ ᱯᱮ ᱵᱩᱡᱷᱟᱹᱣ ᱟᱠᱟᱫᱼᱟ, ᱮᱱᱠᱷᱟᱱ ᱥᱮᱭᱟᱨ ᱠᱟᱜ ᱛᱟᱵᱚᱱ ᱯᱮ ᱱᱟᱦᱟᱜ᱾ ᱟᱨ ᱪᱮᱱᱮᱞ ᱫᱚ ᱱᱟᱦᱟᱜ ᱡᱚᱛᱚ ᱦᱚᱲ ᱜᱮ ᱥᱟᱵᱥᱠᱨᱟᱭᱤᱵ ᱠᱟᱜ ᱛᱟᱵᱚᱱ ᱯᱮ ᱱᱟᱦᱟᱜ᱾ ᱢᱟ ᱛᱚᱵᱮ ᱠᱷᱟᱱ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱᱟᱜ ᱡᱚᱦᱟᱨ᱾